ᱦᱟᱭ ᱜᱟᱛᱮ ᱠᱚ, ᱡᱷᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱚ ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱛᱤᱱᱟᱹᱜ ᱵᱟᱡᱟᱜ ᱠᱟᱱᱟ? 7ᱴᱟ ᱥᱮ? ᱦᱳᱭ, 7ᱴᱟ ᱠᱷᱚᱱᱟᱜ ᱵᱷᱤᱰᱤᱭᱳ ᱞᱮ ᱥᱩᱨᱩᱭᱮᱫᱟ᱾ ᱱᱚᱜᱼᱚᱭ ᱱᱤᱛᱚᱜ ᱪᱟ ᱠᱚᱞᱮ ᱧᱩᱭᱮᱫᱟ ᱡᱷᱚᱛᱚ ᱦᱚᱲ ᱜᱮ᱾ ᱚᱱᱛᱮ ᱨᱮ ᱭᱳ ᱢᱮᱱᱟᱭᱟ, ᱱᱚᱛᱮ ᱨᱮ ᱱᱩᱭ ᱵᱩᱱᱩ ᱢᱮᱱᱟᱭ ᱛᱟᱞᱮᱭᱟᱭ᱾ ᱱᱚᱜᱼᱚᱭ ᱪᱟ ᱞᱮ ᱧᱩᱭᱮᱫᱟ ᱥᱮᱛᱟᱜ ᱥᱮᱛᱟᱜ ᱜᱮ᱾ ᱟᱨ ᱛᱮᱦᱮᱧ ᱫᱚ ᱥᱮᱛᱟᱜ ᱥᱮᱛᱟᱜ ᱜᱮᱞᱮ ᱪᱟᱞᱟᱜᱼᱟ ᱦᱟᱸᱜ, ᱫᱚᱢᱮ ᱥᱤᱛᱩᱝ ᱮ ᱡᱳᱨ ᱠᱟᱜᱼᱟ᱾ ᱦᱚᱞᱟᱱᱟᱜ ᱵᱚᱸᱜᱟ ᱵᱩᱨᱩ ᱠᱟᱹᱢᱤ ᱠᱚ ᱦᱩᱭᱱᱟ, ᱟᱫᱚ ᱛᱮᱦᱮᱧ ᱫᱚ ᱠᱟᱹᱴᱤᱡ, ᱦᱚᱞᱟ ᱫᱚ ᱞᱮ ᱡᱤᱨᱟᱹᱣ ᱮᱱᱟ᱾ ᱦᱚᱞᱟ ᱡᱤᱨᱟᱹᱣ ᱠᱟᱛᱮ ᱛᱮᱦᱮᱧ ᱫᱚ ᱥᱮᱛᱟᱜ ᱥᱮᱛᱟᱜ ᱜᱮᱞᱮ ᱪᱟᱞᱟᱜᱼᱟ᱾ ᱪᱟ ᱠᱚᱞᱮ ᱧᱩᱭᱮᱜᱼᱟ᱾ ᱟᱨ ᱦᱟᱱᱛᱮ ᱨᱮ ᱴᱷᱟᱝ ᱴᱷᱚᱝ ᱯᱮ ᱟᱸᱡᱚᱢᱮᱫ ᱛᱟᱞᱮᱭᱟ, ᱵᱟᱹᱦᱩ ᱩᱛᱩ ᱫᱟᱠᱟᱭ ᱤᱥᱤᱱ ᱫᱟ ᱞᱚᱜᱚᱱ ᱞᱚᱜᱚᱱ ᱥᱤᱛᱩᱝ ᱵᱚᱛᱚᱨ ᱛᱮ᱾ ᱟᱹᱵᱩ ᱡᱟᱦᱟᱱᱟᱜ ᱜᱮ ᱞᱟᱹᱭ ᱛᱟᱞᱟᱝ ᱢᱮ᱾ ᱞᱟᱸᱫᱟᱭᱮᱫᱟᱭ ᱠᱷᱟᱹᱞᱤ᱾ ᱞᱟᱹᱭ ᱢᱮ ᱡᱟᱦᱟᱱᱟᱜ ᱜᱮ᱾ ᱛᱤᱱᱟᱹᱜ ᱨᱮᱢ ᱯᱟᱲᱦᱟᱜ ᱠᱟᱱᱟ ᱞᱟᱹᱭ ᱟᱠᱚ ᱢᱮ᱾ 5᱾ ᱟᱨ ᱪᱮᱫᱠᱟᱢ ᱯᱟᱲᱦᱟᱜ ᱠᱟᱱᱟ? ᱵᱷᱟᱜᱮ ᱜᱮ᱾ ᱯᱚᱨᱤᱠᱠᱷᱟ ᱫᱚ ᱦᱩᱭᱮᱱ ᱛᱟᱯᱮᱭᱟ ᱥᱮ ᱵᱟᱝ? ᱦᱩᱭᱱᱟ᱾ ᱚ, ᱪᱮᱫᱠᱟᱢ ᱮᱢ ᱠᱟᱫᱟ ᱯᱚᱨᱤᱠᱠᱷᱟ? ᱵᱷᱟᱜᱮ ᱜᱮ᱾ ᱵᱷᱟᱜᱮ ᱜᱮ? ᱴᱷᱤᱠ ᱜᱮᱭᱟ ᱛᱚᱵᱮ, ᱪᱟ ᱠᱚ ᱧᱩ ᱦᱩᱭ ᱞᱮᱱ ᱜᱮ, ᱛᱟᱨᱯᱚᱨᱮ ᱦᱟᱸᱜ ᱛᱮᱭᱟᱨᱚᱜ ᱦᱩᱭᱩᱜᱼᱟ ᱵᱟᱹᱭ ᱵᱟᱹᱭ ᱛᱮ᱾ ᱡᱟᱹᱢᱵᱩ ᱠᱟᱱᱟ ᱥᱮ ᱪᱮᱫ ᱵᱤᱧ ᱠᱟᱱᱟ? ᱪᱤᱞᱤ ᱠᱟᱱᱟ? ᱡᱟᱹᱢᱵᱽᱲᱩ ᱥᱮ? ᱱᱩᱭ ᱧᱮᱞᱮ ᱯᱮ, ᱵᱤᱧ᱾ ᱪᱤᱞᱤ ᱵᱤᱧ ᱠᱟᱱᱟᱭ? ᱡᱟᱹᱢᱵᱽᱲᱩ᱾ ᱪᱤᱞᱤ ᱠᱟᱱᱟᱭ? ᱡᱟᱹᱢᱵᱽᱲᱩ ᱠᱟᱱᱟᱭ? ᱡᱟᱹᱢᱵᱽᱲᱩ ᱠᱟᱱᱟᱭ ᱥᱮ ᱪᱤᱞᱤ ᱠᱟᱱᱟᱭ? ᱱᱩᱜᱼᱩᱭ ᱯᱩᱴᱤ ᱠᱟᱱᱟᱭ᱾ ᱡᱟᱹᱢᱵᱽᱲᱩ ᱫᱚ ᱵᱟᱝ ᱠᱟᱱᱟᱭ ᱢᱚᱱᱮ ᱦᱚᱭ, ᱞᱟᱲᱟᱜ ᱠᱟᱱᱟᱭ᱾ ᱮ ᱵᱮᱴᱟ, ᱢᱮᱱ ᱦᱚᱪᱚᱜ ᱢᱮ᱾ ᱡᱟᱹᱢᱵᱽᱲᱩ ᱠᱟᱱᱟᱭ ᱠᱤ? ᱥᱮ ᱰᱷᱚᱸᱲ ᱠᱟᱱᱟᱭ? ᱰᱷᱚᱸᱲ ᱠᱟᱱᱟᱭ, ᱰᱷᱚᱸᱲ᱾ ᱡᱟᱹᱢᱵᱽᱲᱩ ᱞᱮᱠᱟ ᱫᱚ ᱧᱮᱞᱚᱜ ᱠᱟᱱᱟ᱾ ᱡᱟᱹᱢᱵᱽᱲᱩ ᱫᱚ ᱵᱟᱝ ᱠᱟᱱᱟᱭ ᱵᱟᱹᱦᱩ᱾ ᱫᱟᱹᱯᱤ ᱠᱮᱫᱟᱭᱟ᱾ ᱡᱟᱹᱢᱵᱽᱲᱩ ᱫᱚ ᱵᱟᱝ ᱠᱟᱱᱟᱭ, ᱠᱤᱱᱛᱩ ᱤᱧ ᱫᱚ ᱡᱟᱹᱢᱵᱽᱲᱩ ᱞᱮᱠᱟ ᱫᱚ ᱵᱟᱹᱧ ᱧᱮᱞ ᱠᱟᱫᱟ᱾ ᱡᱟᱹᱢᱵᱽᱲᱩ ᱫᱚᱠᱚ ᱥᱟᱥᱟᱝ ᱥᱟᱥᱟᱝ ᱜᱮᱭᱟ᱾ ᱦᱮᱸᱫᱮ ᱠᱚ ᱢᱮᱱᱟᱜ ᱠᱚᱣᱟ ᱟᱫᱚ᱾ ᱦᱮᱸ, ᱦᱮᱸᱫᱮ ᱠᱚ ᱢᱮᱱᱟᱜ ᱠᱚᱣᱟ᱾ ᱠᱤ ᱡᱟᱹᱱᱤ ᱱᱚᱨᱚ ᱦᱚᱦᱚᱣᱟᱭ ᱢᱮᱥᱮ᱾ ᱵᱚᱞᱚ ᱟᱠᱟᱱᱟ᱾ ᱱᱚᱰᱮ ᱱᱚᱜᱼᱚᱭ ᱠᱩᱰᱟᱹᱢ ᱨᱮ ᱩᱱᱤ ᱵᱤᱧ ᱞᱮ ᱧᱮᱞᱮ ᱠᱟᱱᱟ᱾ ᱪᱤᱞᱤ ᱵᱤᱧ ᱠᱟᱱᱟᱭ, ᱡᱟᱹᱢᱵᱽᱲᱩ ᱠᱟᱱᱟᱭ ᱥᱮ ᱪᱤᱞᱤ ᱠᱟᱱᱟᱭ? ᱤᱧ ᱫᱚ ᱡᱟᱹᱢᱵᱽᱲᱩ ᱞᱮᱠᱟ ᱫᱚ ᱵᱟᱹᱧ ᱧᱮᱞᱮ ᱠᱟᱱᱟ᱾ ᱠᱩᱰᱟᱹᱢ ᱫᱷᱟᱨᱮ ᱨᱮ᱾ ᱮ ᱵᱮᱴᱟ, ᱪᱚᱞᱚ ᱵᱚ ᱛᱮᱭᱟᱨᱚᱜᱼᱟ᱾ ᱟᱫᱚ ᱛᱮᱭᱟᱨᱚᱜ ᱦᱩᱭᱩᱜᱼᱟ, ᱫᱚᱢᱮ ᱥᱤᱛᱩᱝ ᱵᱩᱡᱷᱟᱹᱜ ᱠᱟᱱᱟ ᱱᱤᱛᱚᱜ ᱠᱷᱚᱱᱟᱜ ᱜᱮ᱾ ᱟᱨ ᱱᱚᱜᱼᱚᱭ ᱥᱮᱛᱟᱜ ᱥᱮᱛᱟᱜ ᱜᱮ ᱫᱟᱜ ᱢᱟᱹᱰᱤ ᱫᱟᱠᱟ᱾ ᱛᱚ ᱞᱚᱞᱚ ᱞᱚᱞᱚ ᱫᱟᱜ ᱢᱟᱹᱰᱤ ᱫᱟᱠᱟ, ᱱᱚᱜᱼᱚᱭ ᱠᱟᱨᱞᱟ ᱵᱷᱟᱹᱡᱤ, ᱠᱟᱨᱞᱟ ᱟᱨ ᱟᱹᱞᱩ ᱵᱷᱟᱹᱡᱤ, ᱵᱤᱞᱤ ᱵᱷᱟᱹᱡᱤ, ᱟᱨ ᱱᱚᱛᱮ ᱨᱮ ᱵᱟᱹᱵᱩ ᱱᱩᱭ ᱡᱚᱢ ᱫᱟᱭ᱾ ᱛᱚ ᱥᱮᱛᱟᱜ ᱥᱮᱛᱟᱜ ᱜᱮ ᱡᱚᱢ ᱦᱩᱭᱩᱜ ᱠᱟᱱᱟ, ᱪᱟᱞᱟᱜ ᱞᱟᱹᱜᱤᱫ ᱦᱩᱭᱩᱜᱼᱟ ᱛᱚ, ᱠᱟᱹᱴᱤᱡ ᱞᱤᱧ ᱡᱚᱢ ᱠᱟᱜ ᱠᱟᱱᱟ ᱟᱹᱞᱤᱧ ᱫᱚ, ᱟᱡ ᱵᱟᱵᱟ ᱫᱚ ᱵᱟᱭ ᱡᱚᱢᱟ ᱩᱱᱟᱹᱜ ᱥᱮᱛᱟᱜ ᱨᱮ ᱫᱟᱠᱟ᱾ ᱛᱚ ᱴᱷᱤᱠ ᱜᱮᱭᱟ, ᱡᱚᱢ ᱦᱩᱭ ᱞᱮᱱ ᱜᱮ᱾ ᱱᱚᱜᱼᱚᱭ ᱵᱤᱫᱟᱹᱭᱚᱜ ᱠᱟᱱᱟᱞᱮ ᱥᱮᱛᱟᱜ ᱥᱮᱛᱟᱜ ᱜᱮ᱾ ᱛᱚ ᱜᱟᱹᱰᱤ ᱪᱮᱛᱟᱱ ᱠᱷᱚᱱᱟᱜ ᱜᱮ ᱱᱚᱢᱚᱭ ᱫᱟᱭ, ᱞᱟᱹᱭ ᱢᱮ ᱡᱟ ᱥᱤᱛᱩᱝ ᱠᱟᱱᱟ᱾ ᱴᱷᱤᱠ ᱜᱮᱭᱟ ᱛᱚᱵᱮ, ᱪᱟᱞᱟᱜ ᱠᱟᱱᱟᱞᱮ᱾ ᱪᱟᱞᱟᱜ ᱠᱟᱱᱟᱞᱮ ᱥᱮᱛᱟᱜ ᱥᱮᱛᱟᱜ ᱜᱮ᱾ ᱦᱚᱸ, ᱱᱚᱣᱟ ᱫᱚ ᱟᱠᱟᱣ ᱦᱩᱭᱩᱜᱼᱟ᱾ ᱮᱠᱷᱚᱱ ᱚᱱᱟ ᱟᱠᱟᱣ ᱠᱟᱜ ᱢᱮ ᱥᱮ ᱱᱚᱣᱟ ᱫᱚ᱾ ᱦᱮᱸ, ᱴᱷᱤᱠ ᱜᱮᱭᱟ ᱛᱚᱵᱮ᱾ ᱱᱚᱜᱼᱚᱭ ᱨᱩᱢ ᱞᱮ ᱦᱮᱡ ᱟᱠᱟᱱᱟ᱾ ᱛᱚ ᱦᱮᱡ ᱠᱟᱛᱮ ᱠᱟᱹᱴᱤᱡ ᱡᱤᱨᱟᱹᱣ ᱵᱟᱲᱟ ᱦᱩᱭᱱᱟ᱾ ᱛᱚ ᱤᱧ ᱫᱚ ᱰᱨᱮᱥ ᱠᱚᱫᱚ ᱟᱹᱣᱨᱤᱧ ᱪᱮᱧᱡᱽ ᱛᱤᱧᱟᱹ, ᱱᱤᱝᱠᱟᱹ ᱠᱟᱛᱮ ᱜᱤᱧ ᱠᱟᱹᱢᱤ ᱠᱟᱱᱟ᱾ ᱛᱚ ᱠᱟᱹᱢᱤ ᱵᱚᱞᱛᱮ ᱢᱟᱱᱮ ᱵᱟᱹᱴᱤ ᱠᱚᱧ ᱜᱟᱥᱟᱣ ᱮᱫᱟ, ᱛᱚ ᱛᱟᱨᱯᱚᱨᱮ ᱥᱚᱵᱽᱡᱤ ᱠᱚᱞᱮ ᱦᱟᱛᱟᱣ ᱛᱟᱨᱟ ᱠᱟᱜᱼᱟ᱾ ᱛᱚ ᱚᱱᱟ ᱠᱚ ᱠᱟᱹᱴᱤᱡ ᱜᱮᱫ ᱦᱩᱭᱩᱜᱼᱟ, ᱟᱲᱟᱜ ᱥᱟᱠᱟᱢ ᱠᱚ ᱡᱚᱢ ᱥᱟᱱᱟ ᱠᱟᱱᱟ, ᱪᱮᱫᱟᱜ ᱥᱮ ᱦᱚᱞᱟ ᱫᱚᱢᱮ ᱡᱤᱞ ᱡᱚᱢ ᱦᱩᱭ ᱠᱟᱱᱟ᱾ ᱛᱚ ᱟᱫᱚ ᱢᱟᱱᱮ ᱢᱚᱥᱞᱟ ᱩᱛᱩ ᱠᱚᱫᱚ ᱠᱟᱹᱴᱤᱡ ᱦᱚᱸ ᱨᱩᱪᱤ ᱜᱮ ᱵᱟᱝ ᱦᱤᱡᱩᱜ ᱠᱟᱱᱟ᱾ ᱟᱲᱟᱜ ᱠᱚ ᱦᱟᱛᱟᱣ ᱦᱩᱭ ᱠᱟᱱᱟ, ᱛᱚ ᱚᱱᱟ ᱠᱚ ᱜᱮᱫ ᱦᱩᱭᱩᱜᱼᱟ᱾ ᱟᱨ ᱤᱧ ᱫᱚ ᱠᱟᱹᱴᱤᱡ ᱫᱟᱠᱟᱧ ᱡᱚᱢ ᱟᱹᱜᱩᱣᱟᱱ ᱛᱟᱦᱮᱸᱫ, ᱵᱟᱹᱵᱩ ᱟᱨ ᱤᱧ ᱫᱚ᱾ ᱛᱚ ᱵᱟᱹᱵᱩ ᱟᱡ ᱵᱟᱵᱟ ᱫᱚ ᱵᱟᱭ ᱡᱚᱢ ᱠᱟᱫᱟ ᱩᱱᱤ᱾ ᱩᱱᱤ ᱱᱟᱥᱛᱟ ᱟᱹᱜᱩ ᱛᱟᱨᱟᱱ ᱛᱟᱦᱮᱸᱜᱼᱟ, ᱛᱚ ᱩᱱᱤ ᱫᱚ ᱱᱟᱥᱛᱟᱭᱮᱱᱟᱭ, ᱯᱚᱨᱚᱴᱟ ᱟᱹᱜᱩᱣᱟᱱ ᱛᱟᱦᱮᱸᱜᱼᱟ ᱵᱟᱡᱟᱨ ᱠᱷᱚᱱᱟᱜ, ᱛᱚ ᱩᱱᱤ ᱫᱚ ᱡᱚᱢ ᱠᱮᱫᱟᱭ᱾ ᱟᱨ ᱵᱟᱹᱵᱩ ᱟᱨ ᱤᱧ ᱫᱚ ᱠᱟᱹᱴᱤᱡ ᱫᱟᱠᱟ ᱞᱤᱧ ᱡᱚᱢ ᱟᱹᱜᱩ ᱞᱮᱜᱼᱟ, ᱚᱱᱟ ᱠᱷᱟᱹᱛᱤᱨ ᱟᱹᱰᱤ ᱱᱤᱡᱟᱞᱟ ᱜᱮ᱾ ᱛᱚ ᱴᱷᱤᱠ ᱜᱮᱭᱟ, ᱱᱤᱛᱚᱜ ᱫᱚ ᱱᱤᱡᱟᱞᱟ ᱫᱟᱠᱟ ᱩᱛᱩ ᱤᱥᱤᱱ ᱦᱩᱭᱩᱜᱼᱟ᱾ ᱛᱚ ᱧᱟᱯᱟᱢ ᱟᱵᱚᱱ ᱯᱚᱨᱮ ᱛᱮ ᱦᱟᱸᱜ᱾ ᱦᱩᱭᱩᱜ ᱠᱟᱱᱟ ᱯᱚᱭᱞᱟ ᱵᱚᱭᱥᱟᱠᱷ, ᱞᱟᱹᱰᱩ ᱡᱚᱢ ᱪᱟᱞᱟᱣ ᱦᱩᱭᱩᱜ ᱠᱟᱱᱟ᱾ ᱫᱚᱠᱟᱱ ᱨᱮ ᱢᱟᱱᱮ ᱱᱤᱢᱚᱱᱛᱨᱚᱱᱚ ᱢᱮᱱᱟᱜᱼᱟ, ᱛᱚ ᱟᱞᱮ ᱢᱟᱹᱭ ᱛᱟᱹᱠᱤᱱ ᱠᱤᱱ ᱦᱤᱡᱩᱜ ᱠᱟᱱᱟ᱾ ᱛᱚ ᱩᱱᱠᱤᱱ ᱛᱟᱺᱜᱤ ᱠᱟᱜ ᱠᱤᱱᱟ, ᱤᱧ ᱫᱚᱧ ᱥᱟᱹᱛ ᱥᱟᱯᱲᱟᱣ ᱟᱠᱟᱱᱟ᱾ ᱛᱚ ᱞᱟᱹᱰᱩ ᱡᱚᱢ ᱦᱩᱭᱩᱜᱼᱟ ᱛᱮᱦᱮᱧ ᱫᱚ ᱦᱟᱸᱜ᱾ ᱴᱷᱤᱠ ᱜᱮᱭᱟ, ᱞᱟᱹᱰᱩ ᱡᱚᱢ ᱪᱟᱞᱟᱣ ᱦᱩᱭᱩᱜᱼᱟ᱾ ᱟᱨ ᱦᱚᱯᱚᱱ ᱢᱟᱹᱭ ᱞᱟᱹᱭᱫᱟ ᱵᱟᱡᱟᱨ ᱦᱩᱭᱩᱜᱼᱟ, ᱛᱚ ᱩᱱᱤ ᱠᱟᱹᱴᱤᱡ ᱵᱟᱡᱟᱨ ᱛᱮᱱᱟᱜ ᱢᱮᱱᱟᱭᱟ᱾ ᱞᱟᱹᱰᱩ ᱡᱚᱢ ᱦᱚᱸ ᱦᱩᱭᱩᱜᱼᱟ᱾ ᱦᱟᱱᱮ ᱠᱷᱮᱞᱟ ᱧᱮᱞ ᱫᱟᱭ, ᱚᱱᱛᱮ ᱦᱟᱱᱟ ᱫᱷᱟᱨᱮ ᱨᱮ ᱠᱷᱮᱞᱟ ᱧᱮᱞ ᱫᱟᱭ᱾ ᱟᱡ ᱮᱠᱞᱟ ᱜᱮ ᱜᱳᱞ ᱠᱟᱫᱟ ᱠᱤᱱ᱾ ᱠᱷᱮᱞᱟ ᱠᱤᱱ ᱧᱮᱞ ᱫᱟ, ᱟᱹᱠᱤᱱ ᱮᱠᱞᱟ ᱜᱮᱠᱤᱱ ᱜᱳᱞ ᱠᱟᱫᱟ᱾ ᱴᱷᱤᱠ ᱜᱮᱭᱟ, ᱦᱚᱯᱚᱱ ᱢᱟᱹᱭ ᱛᱟᱹᱠᱤᱱ ᱠᱤᱱ ᱦᱮᱡ ᱞᱮᱱ ᱜᱮ, ᱛᱟᱨᱯᱚᱨᱮ ᱪᱟᱞᱟᱣ ᱦᱩᱭᱩᱜᱼᱟ᱾ ᱵᱟᱹᱵᱩ ᱛᱟᱹᱠᱤᱱ ᱫᱚ ᱵᱟᱹᱠᱤᱱ ᱪᱟᱞᱟᱜ ᱠᱟᱱᱟ, ᱟᱞᱮ ᱜᱮ ᱦᱚᱯᱚᱱ ᱢᱟᱹᱭ ᱛᱟᱞᱮ ᱞᱮ ᱪᱟᱞᱟᱜ ᱠᱟᱱᱟ᱾ ᱫᱟᱫᱟ ᱦᱤᱡᱩᱜᱼᱟ, ᱫᱟᱫᱟ ᱥᱟᱞᱟᱜ ᱟᱹᱜᱩ ᱦᱚᱴᱚ ᱠᱟᱭᱟ᱾ ᱦᱳᱭ, ᱟᱹᱜᱩ ᱦᱚᱴᱚ ᱠᱟᱭᱟ ᱠᱚ ᱫᱟᱫᱟ ᱦᱟᱸᱜ, ᱦᱮᱸ᱾ ᱟᱹᱵᱤᱱ ᱫᱚ ᱟᱞᱚᱵᱤᱱ ᱪᱟᱞᱟᱜᱼᱟ, ᱛᱟᱞᱟ ᱢᱟᱹᱭ ᱵᱟᱹᱵᱩ᱾ ᱟᱹᱵᱤᱱ ᱫᱚ ᱟᱞᱚᱵᱤᱱ ᱪᱟᱞᱟᱜᱼᱟ᱾ ᱱᱩᱠᱤᱱ ᱤᱫᱤ ᱢᱟᱱᱮ ᱯᱩᱨᱟᱹ ᱜᱚᱴᱟ ᱫᱚᱠᱟᱱ ᱜᱚᱱᱰᱚᱜᱳᱞ᱾ ᱱᱚᱜᱼᱚᱭ ᱪᱟᱞᱟᱜ ᱠᱟᱱᱟᱞᱮ ᱞᱟᱹᱰᱩ ᱡᱚᱢ, ᱯᱚᱭᱞᱟ ᱵᱚᱭᱥᱟᱠᱷ ᱨᱮᱱᱟᱜ ᱞᱟᱹᱰᱩ ᱡᱚᱢ᱾ ᱩᱱᱠᱤᱱ ᱵᱩᱱᱩ, ᱵᱩᱱᱩ ᱧᱮᱞᱮ ᱯᱮ ᱛᱤᱱᱟᱹᱜ ᱪᱮᱦᱨᱟᱭ ᱛᱟᱲᱟᱢ ᱟᱠᱟᱫ ᱛᱟᱞᱮᱭᱟ᱾ ᱟᱞᱟᱝ ᱮ ᱩᱰᱩᱠ ᱟᱠᱚ ᱠᱟᱱᱟ᱾ হ্যাঁ, ওর ভিডিও করে করেই যাচ্ছি। কেমন হাঁটতে পারছে। ও, ওই জন্যে। ᱵᱩᱱᱩ, ᱛᱤᱱᱟᱹᱜ ᱜᱟᱱ ᱰᱩᱰᱩ ᱡᱚᱢᱟᱢ ᱦᱟᱸᱜ? ᱵᱩᱱᱩ ᱨᱮ, ᱟᱫᱚ ᱟᱞᱟᱝ ᱮ ᱩᱰᱩᱝ ᱠᱟᱜ ᱛᱟᱭᱟ ᱥᱟᱨᱟᱫᱤᱱ ᱜᱮ᱾ ᱟᱞᱟᱝ ᱵᱟᱠᱚ ᱩᱰᱩᱝᱟ᱾ ᱦᱟᱸᱰᱮ ᱠᱚ ᱧᱮᱧᱟᱢᱮᱫ ᱢᱮ ᱦᱟᱹᱱᱠᱩ᱾ ᱴᱷᱤᱠ ᱜᱮᱭᱟ, ᱪᱟᱞᱟᱣ ᱞᱮᱱ ᱜᱮᱞᱮ, ᱛᱤᱱᱟᱹᱜ ᱜᱟᱱ ᱞᱟᱹᱰᱩ ᱠᱚ ᱮᱢᱟᱞᱮ ᱠᱟᱱᱟ ᱟᱨ ᱦᱟᱛᱟᱣ ᱟᱞᱮ ᱦᱟᱸᱜ, ᱵᱟᱡᱟᱨ ᱛᱮᱱᱟᱜ ᱢᱮᱱᱟᱜᱼᱟ᱾ ᱱᱚᱜᱼᱚᱭ ᱜᱮᱸᱫᱟᱜ ᱫᱚᱠᱟᱱ ᱨᱮ ᱢᱮᱱᱟᱜ ᱞᱤᱧᱟ᱾ ᱦᱚᱯᱚᱱ ᱢᱟᱹᱭ ᱦᱟᱛᱟᱣ ᱫᱟᱭ ᱜᱮᱸᱫᱟᱜ᱾ ᱟᱨ ᱵᱩᱱᱩ ᱪᱮᱫ ᱮᱢ ᱦᱟᱛᱟᱣ ᱫᱟ? ᱞᱟᱹᱭ ᱢᱮ᱾ ᱠᱷᱟᱹᱞᱤ ᱞᱟᱸᱫᱟᱭᱟ, ᱵᱩᱱᱩ ᱫᱚ ᱞᱟᱸᱫᱟᱭᱟ, ᱞᱟᱸᱫᱟᱭᱟ᱾ ᱜᱮᱸᱫᱟᱜ ᱞᱮ ᱵᱟᱪᱷᱟᱣᱮᱫᱼᱟ, ᱵᱟᱨᱭᱟ ᱜᱮᱸᱫᱟᱜ ᱞᱮ ᱦᱟᱛᱟᱣ ᱞᱟᱹᱜᱤᱫᱼᱟ᱾ ᱦᱚᱯᱚᱱ ᱢᱟᱹᱭ ᱦᱟᱛᱟᱣ ᱫᱟᱭ ᱯᱮᱲᱟ ᱞᱟᱹᱜᱤᱫ, ᱟᱡ ᱞᱟᱹᱜᱤᱫ ᱫᱚ ᱵᱟᱝ, ᱯᱮᱲᱟ ᱞᱟᱹᱜᱤᱫ ᱦᱟᱛᱟᱣ ᱫᱟᱭ᱾ ᱢᱤᱫᱴᱮᱱ ᱱᱚᱝᱠᱟ᱾ ᱮᱸᱰᱮᱠᱷᱟᱱ ᱵᱟᱱᱟ ᱦᱚᱲᱟᱜ ᱡᱚᱲ ᱠᱚᱜ ᱛᱟᱹᱠᱤᱱᱟ᱾ ᱚᱱᱠᱟᱱᱟᱜ, ᱱᱚᱜᱼᱚ ᱱᱚᱝᱠᱟᱱ ᱠᱟᱞᱟᱨ, ᱚᱱᱠᱟ ᱦᱟᱞᱠᱟ ᱢᱚᱫᱽᱫᱷᱮ ᱨᱮ᱾ ᱵᱟᱠᱷᱟᱱ ᱱᱚᱜᱼᱚ ᱱᱟ ᱠᱤᱱ ᱤᱫᱤᱭᱟ, ᱱᱚᱜᱼᱚ ᱱᱟ ᱠᱤᱱ ᱱᱚᱜᱼᱚᱭ᱾ ᱦᱮᱸ, ᱟᱫᱚ ᱩᱱᱟᱹᱜ ᱡᱩᱫᱤ ᱱᱚᱜᱼᱚ ᱱᱚᱣᱟᱴᱟᱜ ᱧᱮᱞᱚᱜ ᱠᱟᱱᱟ᱾ ᱠᱟᱹᱴᱤᱡ ᱚᱱᱟ ᱫᱚ ᱠᱟᱞᱟᱨ ᱤᱭᱟᱹᱭᱮᱱᱟ ᱥᱮ? ᱱᱚᱜᱼᱚ ᱴᱟᱜ ᱜᱮ, ᱚᱱᱟ ᱠᱷᱚᱱᱟᱜ ᱫᱚ ᱱᱚᱜᱼᱚ ᱱᱚᱣᱟᱴᱟᱜ ᱠᱟᱞᱟᱨ ᱜᱮ ᱵᱷᱟᱜᱮ ᱧᱮᱞᱚᱜ ᱠᱟᱱᱟ᱾ ᱡᱩᱫᱤ ᱱᱚᱣᱟᱴᱟᱜ ᱱᱚᱠᱥᱟ ᱵᱟᱞᱟᱝ ᱧᱟᱢ ᱠᱷᱟᱱ ᱥᱮ, ᱱᱚᱜᱼᱚ ᱱᱟ ᱠᱤᱱ ᱵᱟᱨᱭᱟ᱾ ᱦᱮᱸ᱾ ᱦᱳᱭ, ᱚᱱᱠᱟᱱᱟᱜ ᱵᱟᱝ ᱦᱩᱭᱩᱜᱼᱟ᱾ ᱦᱳᱭ, ᱱᱚᱣᱟᱴᱟᱜ᱾ ᱚᱱᱟᱴᱟᱜ, ᱦᱚᱸ, ᱵᱟᱴᱤ ᱯᱤᱝᱠ᱾ ᱦᱳᱭ, ᱟᱨ ᱢᱤᱫᱴᱮᱱ ᱵᱟᱝ ᱦᱩᱭᱩᱜᱼᱟ? ᱮᱸᱰᱮᱠᱷᱟᱱ ᱵᱟᱨ ᱦᱚᱲ ᱛᱚ ᱢᱤᱫ ᱵᱟᱝ ᱞᱟᱹᱭ ᱦᱩᱭᱩᱜᱼᱟ᱾ ᱦᱮᱸ, ᱱᱚᱣᱟ ᱫᱚ᱾ ᱡᱚᱲ ᱠᱚᱜ ᱛᱟᱹᱠᱤᱱᱟ, ᱦᱮᱸ ᱥᱮ ᱵᱟᱝ? ᱫᱟᱢ ᱠᱚᱢ ᱵᱮᱥᱤ ᱠᱤᱱᱟ᱾ ᱦᱳᱭ᱾ ᱥᱩᱛᱤ ᱪᱷᱟᱯᱟ ᱥᱟᱹᱲᱤ ᱞᱮ ᱦᱟᱛᱟᱣ ᱮᱫᱟ᱾ ᱮ ᱵᱩᱱᱩ, ᱳᱦᱳ, ᱱᱚᱜᱼᱚᱭ ᱵᱩᱱᱩ ᱡᱮ ᱧᱮᱞ ᱫᱟᱭ, ᱮᱭ ᱛᱚ, ᱱᱚᱣᱟ ᱜᱮ ᱵᱷᱟᱜᱮ᱾ ᱱᱚᱜᱼᱚᱭ ᱛᱚ, ᱢᱤᱫ ᱢᱤᱫᱟᱜ᱾ ᱱᱚᱜᱼᱚᱭ ᱦᱟᱛᱟᱣ ᱠᱮᱫᱟᱞᱮ, ᱵᱟᱪᱷᱟᱣ ᱠᱟᱫᱟᱞᱮ ᱟᱨᱠᱤ, ᱟᱹᱣᱨᱤ ᱞᱮ ᱵᱤᱞᱟ᱾ ᱵᱟᱪᱷᱟᱣ ᱦᱩᱭ ᱠᱟᱫᱟᱞᱮ᱾ ᱢᱤᱫ ᱢᱤᱫᱟᱜ ᱜᱮ ᱵᱷᱟᱜᱮᱭᱟ, ᱵᱟᱨ ᱦᱚᱲ ᱫᱚ, ᱦᱮᱸ ᱥᱮ ᱵᱟᱝ? ᱵᱷᱟᱜᱮ ᱧᱮᱞᱚᱜ ᱠᱟᱱᱟ ᱠᱟᱞᱟᱨ ᱠᱚ, ᱦᱮᱸ? ᱱᱚᱣᱟ ᱪᱮᱫ ᱠᱟᱱᱟ ᱱᱚᱣᱟ ᱫᱚ? ᱡᱚᱢ ᱢᱮ, ᱥᱤᱵᱤᱞᱟ᱾ ᱱᱚᱜᱼᱚᱭ ᱞᱟᱹᱰᱩ ᱞᱮ ᱡᱚᱢ ᱫᱟ᱾ ᱞᱟᱹᱰᱩ ᱞᱮ ᱡᱚᱢ ᱫᱟ, ᱯᱚᱭᱞᱟ ᱵᱚᱭᱥᱟᱠᱷ ᱨᱮᱱᱟᱜ ᱢᱤᱥᱴᱤ ᱯᱮᱠᱮᱴ ᱥᱟᱶᱛᱮ ᱱᱚᱜᱼᱚᱭ ᱛᱟᱦᱮᱸ ᱠᱟᱱᱟ ᱟᱨ ᱵᱟᱨᱭᱟ ᱜᱩᱞᱜᱩᱞᱟ, ᱱᱚᱝᱠᱟᱱᱟᱜ ᱵᱟᱨᱭᱟ᱾ ᱟᱨ ᱪᱮᱫ ᱠᱟᱱᱟ ᱛᱟᱦᱮᱸ ᱠᱟᱱᱟ? ᱱᱩᱠᱤᱱ ᱫᱚᱠᱤᱱ ᱡᱚᱢ ᱠᱤᱱ ᱟᱨᱟᱢᱵᱚ ᱟᱠᱟᱫᱼᱟ ᱞᱟᱛᱟᱨ ᱨᱮ᱾ ᱱᱚ᱾ ᱤᱧ ᱢᱤᱫᱴᱟᱝ ᱠᱚ ᱮᱢᱟᱹᱧ ᱢᱮ᱾ 8ᱴᱟ ᱵᱟᱡᱟᱜ ᱠᱟᱱᱟ, ᱛᱚ ᱤᱧ ᱩᱛᱩᱧ ᱪᱚᱸᱫᱟᱭᱮᱫ ᱛᱟᱦᱮᱸᱜᱼᱟ, ᱛᱚ ᱵᱟᱹᱵᱩ ᱵᱟᱵᱟ ᱪᱟᱞᱟᱣ ᱮᱱᱟ, ᱯᱩᱨᱟᱹ ᱩᱫᱽᱜᱟᱹᱨ ᱛᱮᱧ ᱞᱚᱦᱚᱫ ᱪᱟᱵᱟ ᱞᱮᱱᱟ᱾ ᱛᱚ ᱩᱱᱤ ᱟᱡ ᱱᱤᱛᱚᱜ ᱩᱛᱩᱭᱮᱫᱟᱭ᱾ ᱛᱚ ᱛᱮᱦᱮᱧ ᱫᱚ ᱮᱢᱱᱤ ᱛᱮᱜᱮ ᱯᱚᱭᱞᱟ ᱵᱚᱭᱥᱟᱠᱷ ᱠᱟᱱᱟ, ᱠᱟᱹᱴᱤᱡ ᱪᱩᱞᱩᱝ ᱡᱤᱞ ᱞᱮ ᱟᱹᱜᱩ ᱛᱚᱨᱟ ᱟᱠᱟᱜᱼᱟ᱾ ᱡᱤᱞ ᱫᱚ ᱡᱚᱢ ᱜᱮ ᱵᱟᱝ ᱥᱟᱱᱟ ᱠᱟᱱᱟ, ᱟᱫᱚ ᱵᱟᱹᱵᱩ ᱟᱡ ᱵᱟᱵᱟ ᱞᱟᱹᱭᱫᱟᱭ ᱯᱚᱭᱞᱟ ᱵᱚᱭᱥᱟᱠᱷ ᱨᱮ ᱠᱟᱹᱴᱤᱡ ᱡᱚᱢ ᱦᱩᱭᱩᱜᱼᱟ, ᱛᱚ ᱚᱱᱟ ᱠᱷᱟᱹᱛᱤᱨ ᱜᱮ᱾ ᱟᱨ ᱡᱟ ᱡᱚᱢ ᱦᱩᱭ ᱠᱟᱱᱟ ᱥᱮ ᱦᱟᱸᱰᱮ ᱟᱭᱳ ᱵᱟᱵᱟ ᱚᱲᱟᱜ ᱪᱟᱞᱟᱣ ᱠᱟᱛᱮ ᱵᱚᱸᱜᱟ ᱡᱤᱞ ᱠᱚ ᱫᱚᱢᱮ ᱡᱚᱢ ᱦᱩᱭ ᱠᱟᱱᱟ, ᱟᱫᱚ ᱨᱩᱪᱤ ᱜᱮ ᱵᱟᱝ ᱦᱤᱡᱩᱜ ᱠᱟᱱᱟ ᱚᱱᱠᱟ ᱫᱚ᱾ ᱟᱡ ᱩᱛᱩᱭᱫᱟᱭ᱾ ᱟᱨ ᱵᱟᱹᱵᱩ ᱱᱚᱛᱮ ᱨᱮ ᱯᱟᱲᱦᱟᱜ ᱠᱟᱱᱟᱭ, ᱯᱚᱲᱟᱭ ᱮᱢ ᱦᱚᱴᱚ ᱠᱟᱫᱮᱭᱟ᱾ ᱟᱨ ᱤᱧ ᱫᱚ ᱱᱚᱛᱮ ᱨᱤᱧ ᱧᱮᱞᱮᱫ ᱛᱟᱭᱟ᱾ ᱛᱚ ᱴᱷᱤᱠ ᱜᱮᱭᱟ, ᱱᱤᱛᱚᱜ ᱫᱚ ᱟᱫᱚ ᱪᱮᱫ, ᱢᱟᱱᱮ, ᱪᱮᱫ ᱟᱫᱚᱧ ᱞᱟᱹᱭᱟ? ᱫᱚᱢᱮ ᱜᱚᱨᱚᱢ ᱠᱟᱱᱟ, ᱫᱚᱢᱮ ᱜᱚᱨᱚᱢᱮ ᱡᱳᱨ ᱠᱟᱜᱼᱟ, ᱥᱤᱛᱩᱝ ᱜᱚᱨᱚᱢ᱾ ᱛᱚ ᱟᱫᱚ ᱵᱷᱤᱰᱤᱭᱳ ᱫᱚ ᱵᱟᱹᱧ ᱢᱟᱨᱟᱝ ᱮᱜᱼᱟ, ᱛᱚ ᱱᱚᱰᱮ ᱜᱤᱧ ᱢᱩᱪᱟᱹᱫ ᱠᱮᱫᱟ᱾ ᱛᱚ ᱧᱟᱯᱟᱢ ᱟᱵᱚᱱ ᱱᱟᱣᱟ ᱵᱷᱤᱰᱤᱭᱳ ᱨᱮ᱾